ᱢᱟᱹᱡᱷᱤ ᱵᱟᱵᱟ ᱯᱮ ᱥᱮᱴᱮᱨ ᱟᱠᱟᱱᱟ᱾ ᱟᱫᱚ ᱢᱤᱫᱴᱮᱱ ᱥᱚᱝᱜᱚᱴᱷᱚᱱ, ᱯᱟᱨᱴᱤᱠᱩᱞᱟᱨ ᱥᱚᱝᱜᱚᱴᱷᱚᱱ, ᱟᱵᱚ ᱟᱹᱫᱤᱵᱟᱹᱥᱤ ᱥᱚᱝᱜᱚᱴᱷᱚᱱ ᱜᱮ, ᱡᱟᱦᱟᱸ ᱫᱚ ᱥᱟᱞᱠᱷᱟᱱ ᱢᱩᱨᱢᱩᱭ ᱪᱟᱞᱟᱣᱟ, ᱱᱩᱭᱮ ᱢᱮᱱ ᱮᱫᱟ ᱡᱮ ᱢᱟᱹᱡᱷᱤ ᱵᱚᱱ ᱵᱚᱫᱚᱞ ᱠᱚᱣᱟ᱾ ᱟᱯᱮ ᱠᱚ ᱚᱱᱟ ᱚᱠᱟ ᱞᱮᱠᱟ ᱯᱮ ᱧᱮᱞ ᱮᱫᱟ? ᱢᱟᱹᱡᱷᱤ ᱠᱚ ᱵᱚᱫᱚᱞ ᱥᱟᱹᱨᱤᱜᱮ ᱞᱟᱹᱠᱛᱤ ᱠᱟᱱᱟ ᱠᱤ? ᱢᱟᱹᱡᱷᱤ ᱫᱚ ᱪᱮᱫ ᱞᱮᱠᱟ ᱠᱟᱛᱮᱢ ᱵᱚᱫᱚᱞᱮᱭᱟ? ᱢᱟᱹᱡᱷᱤ ᱟᱹᱨᱤ ᱨᱮᱭᱟᱜ ᱯᱚᱨᱤᱠᱟᱴᱷᱟᱢᱳ ᱡᱟᱦᱟᱸ ᱢᱮᱱᱟᱜ ᱟᱠᱟᱫᱟ ᱫᱤᱨᱜᱷᱚ ᱫᱤᱱ ᱠᱷᱚᱱ, ᱱᱚᱣᱟ ᱟᱹᱨᱤ ᱪᱮᱫ ᱞᱮᱠᱟᱛᱮ ᱪᱟᱹᱞᱩᱭ ᱦᱩᱭᱩᱜᱼᱟ, ᱱᱚᱣᱟ ᱡᱩᱫᱤ ᱟᱹᱨᱤ ᱵᱚᱱ ᱟᱹᱨᱩ ᱯᱷᱮᱨᱟᱣ ᱫᱟᱲᱮᱭᱟᱜᱼᱟ, ᱟᱨᱚ ᱱᱟᱯᱟᱭ ᱛᱮ ᱪᱤᱠᱟ ᱪᱟᱞᱟᱣ ᱫᱟᱲᱮᱭᱟᱜᱼᱟ᱾ ᱢᱮᱱᱠᱷᱟᱱ ᱢᱟᱹᱡᱷᱤ ᱵᱚᱫᱚᱞ ᱫᱚ ᱪᱮᱫ ᱞᱮᱠᱟᱢ ᱵᱚᱫᱚᱞᱟ? ᱢᱟᱹᱡᱷᱤ ᱵᱚᱫᱚᱞ ᱛᱚ ᱱᱤᱛᱚᱜ ᱫᱚ ᱵᱟᱝ ᱜᱟᱱᱚᱜᱚᱜᱼᱟ᱾ ᱛᱟᱦᱚᱞᱮ ᱢᱟᱹᱡᱷᱤᱢ ᱵᱚᱫᱚᱞ ᱠᱮᱫ ᱢᱟᱱᱮ ᱛᱟᱦᱚᱞᱮ ᱪᱮᱫ ᱞᱮᱠᱟᱱ ᱢᱟᱹᱡᱷᱤᱢ ᱵᱚᱫᱚᱞ? ᱥᱟᱱᱛᱟᱲ ᱜᱮᱛᱚᱭ ᱛᱟᱦᱮᱱᱟ᱾ ᱟᱫᱚ ᱱᱚᱰᱮ ᱫᱚ ᱢᱟᱹᱡᱷᱤ ᱫᱚ ᱵᱟᱝ ᱵᱚᱫᱚᱞ ᱦᱩᱭᱩᱜᱼᱟ, ᱢᱟᱹᱡᱷᱤᱭᱟᱜ ᱯᱚᱨᱤᱠᱟᱴᱷᱟᱢᱳ ᱡᱟᱛᱮᱢ ᱵᱚᱫᱚᱞ ᱫᱟᱲᱮᱭᱟᱜ ᱢᱟ, ᱱᱚᱣᱟ ᱛᱮᱵᱚᱱ ᱪᱟᱞᱟᱜ ᱠᱟᱱ ᱛᱟᱦᱮᱸᱜᱼᱟ᱾ ᱱᱚᱣᱟ ᱫᱚ ᱱᱮᱛᱟᱨ ᱫᱚ ᱱᱚᱝᱠᱟ ᱰᱟᱦᱟᱨ ᱛᱮᱵᱚᱱ ᱪᱟᱞᱟᱣ ᱞᱮᱱᱠᱷᱟᱱ ᱟᱵᱚᱣᱟᱜ ᱵᱮᱥ ᱦᱩᱭᱩᱜᱼᱟ, ᱱᱚᱣᱟᱢ ᱵᱚᱫᱚᱞ ᱫᱟᱲᱮᱭᱟᱜᱼᱟ, ᱢᱮᱱᱠᱷᱟᱱ ᱢᱟᱹᱡᱷᱤ ᱵᱚᱫᱚᱞ ᱫᱚ ᱵᱟᱝ ᱜᱟᱱᱚᱜᱚᱜᱼᱟ᱾ ᱚᱱᱟ ᱦᱚᱸ ᱢᱤᱫᱴᱮᱱ ᱯᱟᱨᱴᱤᱠᱩᱞᱟᱨ ᱥᱚᱝᱜᱚᱴᱷᱚᱱ, ᱡᱟᱦᱟᱸᱭ ᱫᱚ ᱟᱵᱚ ᱵᱚᱱ ᱵᱟᱲᱟᱭᱟ ᱡᱮ ᱟᱹᱛᱩ ᱚᱲᱟᱜ ᱨᱮ ᱡᱚᱠᱷᱚᱱ ᱟᱵᱚ ᱢᱟᱨᱮ ᱱᱟᱜᱽᱞᱮ ᱱᱟᱦᱟᱜ ᱱᱟᱣᱟ ᱱᱟᱜᱽᱞᱮᱭᱟᱵᱚᱱ ᱢᱟᱜᱽ ᱵᱚᱸᱜᱟ ᱨᱮ, ᱩᱱ ᱡᱚᱠᱷᱚᱱ ᱵᱚᱱ ᱵᱚᱫᱚᱞ ᱠᱚᱣᱟ᱾ ᱢᱮᱱᱠᱷᱟᱱ ᱢᱤᱫᱴᱮᱱ ᱥᱚᱝᱜᱚᱴᱷᱚᱱ ᱠᱤ ᱱᱚᱣᱟᱭ ᱫᱟᱲᱮᱭᱟᱜᱼᱟ ᱡᱮ ᱟᱹᱛᱩ ᱨᱮᱱ ᱢᱟᱹᱡᱷᱤ ᱵᱚᱫᱚᱞ ᱠᱚᱣᱟᱭ? ᱥᱚᱝᱜᱚᱴᱷᱚᱱ ᱫᱚ ᱱᱚᱣᱟ ᱟᱹᱛᱩ ᱨᱮᱱ ᱢᱟᱹᱡᱷᱤ ᱵᱚᱫᱚᱞ ᱫᱚ ᱵᱟᱭ ᱫᱟᱲᱮᱭᱟᱜᱼᱟ᱾ ᱚᱱᱟ ᱟᱹᱛᱩ ᱨᱮᱱ ᱡᱟᱦᱟᱸ ᱛᱤᱱᱟᱹᱜ ᱫᱩᱣᱟᱫᱚᱥ ᱢᱮᱱᱟᱜ ᱟᱠᱟᱫ ᱠᱚᱣᱟ, ᱢᱟᱹᱡᱷᱤ ᱡᱩᱫᱤ ᱪᱟᱞᱟᱣ ᱪᱟᱞᱟᱣ ᱛᱮ ᱚᱱᱠᱟᱱᱟᱜ ᱜᱚᱛᱚᱭᱮᱱᱟᱭ ᱥᱮ ᱡᱟᱦᱟᱸ ᱞᱮᱠᱟᱭ ᱠᱷᱟᱢᱠᱷᱩᱱᱴᱤ ᱵᱟᱝ ᱦᱮᱱᱟᱜ ᱟᱠᱟᱫ ᱛᱟᱭᱟ ᱥᱮ ᱚᱱᱠᱟᱱ ᱫᱟᱲᱮᱭᱟᱱ ᱜᱤᱫᱽᱨᱟᱹ ᱵᱟᱭ ᱦᱩᱭᱩᱜᱚᱜ ᱠᱟᱱᱟ ᱥᱮ ᱩᱱᱤᱭᱟᱜ ᱡᱩᱠᱛᱤ ᱵᱩᱫᱽᱫᱷᱤ ᱚᱸᱰᱮ ᱵᱟᱭ ᱯᱨᱚᱥᱟᱨ ᱫᱟᱲᱮᱭᱟᱜ ᱠᱟᱱᱟ, ᱩᱱ ᱚᱠᱛᱮ ᱠᱳᱱᱳ ᱥᱚᱝᱜᱚᱴᱷᱚᱱ ᱫᱚ ᱵᱟᱭ ᱫᱟᱲᱮᱭᱟᱜᱼᱟ᱾ ᱚᱱᱟ ᱴᱚᱞᱟ ᱨᱮᱱ ᱢᱚᱬᱮ ᱦᱚᱲ ᱜᱮ ᱫᱩᱲᱩᱵ ᱠᱟᱛᱮ ᱮᱠᱢᱟᱛᱨᱚ ᱢᱟᱹᱡᱷᱤ ᱫᱚ ᱟᱹᱨᱩ ᱯᱷᱮᱨᱟᱣ ᱫᱟᱲᱮᱭᱟᱠᱚ, ᱢᱟᱹᱡᱷᱤ ᱫᱚ ᱵᱟᱠᱚ ᱵᱚᱫᱚᱞ ᱫᱟᱲᱮᱭᱟᱜᱼᱟ᱾ ᱢᱤᱫ ᱦᱚᱲᱟᱜ ᱨᱮ ᱢᱮᱱᱟᱜ ᱠᱟᱫᱟ ᱟᱨ ᱢᱤᱫ ᱦᱚᱲ ᱫᱟᱭᱵᱷᱟᱨ ᱠᱚ ᱜᱚᱜ ᱫᱟᱲᱮᱭᱟᱭᱟ, ᱢᱮᱱᱠᱷᱟᱱ ᱢᱟᱹᱡᱷᱤ ᱵᱚᱫᱚᱞ ᱞᱮᱠᱟᱱ ᱯᱚᱨᱤᱥᱛᱷᱤᱛᱤ ᱫᱚ ᱵᱟᱝ ᱦᱩᱭ ᱫᱟᱲᱮᱭᱟᱜᱼᱟ᱾ ᱜᱚᱢᱠᱮ, ᱟᱢᱟᱜ ᱟᱹᱛᱩ ᱴᱷᱤᱠᱟᱹᱱᱟ ᱠᱚ ᱡᱩᱫᱤᱢ ᱞᱟᱹᱭ ᱠᱷᱟᱱ᱾ ᱤᱧᱟᱹᱜ ᱫᱚ ᱦᱩᱭᱩᱜ ᱠᱟᱱᱟ ᱠᱟᱠᱥᱟ ᱵᱞᱚᱠ, ᱛᱤᱧ ᱫᱚ ᱠᱟᱠᱥᱟ, ᱟᱞᱮ ᱟᱹᱛᱩ ᱫᱚ ᱯᱷᱟᱨᱟᱠᱤ ᱰᱟᱸᱜᱟ, ᱤᱧᱟᱹᱜ ᱧᱩᱛᱩᱢ ᱫᱚ ᱜᱚᱲᱟᱪᱟᱸᱫᱽ ᱦᱮᱢᱵᱨᱚᱢ᱾ ᱤᱧ ᱵᱟᱵᱟ ᱫᱟᱫᱩ ᱟᱢᱚᱞ ᱠᱷᱚᱱ ᱟᱞᱮ ᱫᱚ ᱢᱟᱹᱡᱷᱤ ᱞᱮ ᱪᱟᱹᱞᱩᱭᱟ, ᱢᱮᱱᱠᱷᱟᱱ ᱢᱟᱹᱡᱷᱤ ᱪᱟᱹᱞᱩ ᱠᱟᱛᱮ ᱨᱮᱭᱟᱜ ᱡᱟᱦᱟᱸ ᱢᱮᱱᱟᱜ ᱟᱠᱟᱫᱟ, ᱢᱟᱹᱡᱷᱤ ᱡᱩᱫᱤ ᱴᱷᱤᱠ ᱴᱷᱟᱠ ᱮ ᱯᱚᱨᱤᱪᱟᱞᱚᱱᱟᱭᱟ, ᱛᱟᱦᱚᱞᱮ ᱠᱷᱟᱱ ᱟᱵᱚ ᱥᱟᱱᱛᱟᱲ ᱠᱚ ᱞᱟᱦᱟ ᱥᱮᱫ ᱵᱚᱱ ᱪᱟᱞᱟᱜᱼᱟ᱾ ᱛᱷᱚᱲᱟ ᱟᱹᱨᱤᱪᱟᱹᱞᱤ ᱠᱚ ᱵᱚᱫᱚᱞ ᱤᱫᱤ ᱦᱩᱭᱩᱜᱼᱟ ᱵᱟᱹᱭ ᱵᱟᱹᱭ ᱛᱮ, ᱠᱟᱨᱚᱱ ᱟᱵᱚ ᱢᱮᱠᱥᱤᱢᱟᱢ ᱟᱹᱫᱤᱵᱟᱹᱥᱤ ᱠᱚᱜᱮ ᱦᱟᱺᱰᱤ ᱪᱚᱞ ᱨᱮᱵᱚᱱ ᱵᱟᱹᱲᱛᱤᱭᱮᱫ ᱠᱟᱱᱟ᱾ ᱦᱟᱺᱰᱤ ᱪᱚᱞ ᱠᱷᱚᱱ ᱛᱷᱚᱲᱟ ᱡᱩᱫᱤ ᱵᱚᱱ ᱥᱟᱦᱟ ᱞᱮᱱᱠᱷᱟᱱ ᱥᱤᱠᱷᱱᱟᱹᱛ ᱥᱮᱫ ᱛᱷᱚᱲᱟ ᱵᱚᱱ ᱠᱚᱭᱚᱜ ᱠᱷᱟᱱ ᱢᱟᱹᱡᱷᱤ ᱟᱹᱨᱤ ᱠᱚ᱾ ᱩᱱᱤ ᱢᱟ ᱦᱟᱸᱜ ᱱᱚᱝᱠᱟ ᱦᱚᱸᱭ ᱢᱮᱱᱮᱫ ᱡᱮ ᱵᱟᱝ, ᱦᱟᱺᱰᱤ ᱵᱚᱫᱚᱞ ᱛᱮ ᱫᱟᱜ ᱵᱚᱱ ᱪᱚᱰᱚᱨᱟ᱾ ᱫᱟᱜ ᱵᱚᱫᱚᱞ ᱪᱚᱰᱚᱨ ᱟᱯᱮ ᱯᱮ ᱥᱚᱢᱚᱨᱛᱷᱚᱱᱟᱜ ᱠᱟᱱᱟ ᱥᱮ ᱵᱟᱝ? ᱟᱫᱚ ᱦᱟᱺᱰᱤ ᱵᱚᱫᱚᱞ ᱛᱮᱫᱚ ᱫᱟᱜ ᱫᱚ ᱪᱤᱠᱟᱢ ᱪᱚᱰᱚᱨᱟ? ᱦᱟᱺᱰᱤ ᱵᱚᱫᱚᱞ ᱛᱮ ᱫᱟᱜ ᱪᱚᱰᱚᱨ ᱫᱚ ᱪᱤᱠᱟ ᱜᱟᱱᱚᱜᱚᱜᱼᱟ? ᱡᱟᱦᱟᱸᱭ ᱵᱚᱸᱜᱟ ᱵᱩᱨᱩ ᱥᱟᱵ ᱠᱟᱜ ᱢᱮ ᱥᱤᱢ ᱮᱢ ᱡᱚᱢᱮᱭᱟ, ᱩᱱᱤ ᱵᱚᱸᱜᱟ ᱵᱩᱨᱩ ᱠᱤ ᱜᱟᱹᱭ ᱰᱟᱝᱨᱟᱢ ᱮᱢᱟᱭᱟ? ᱡᱟᱦᱟᱸᱭ ᱵᱚᱸᱜᱟ ᱵᱩᱨᱩ ᱥᱤᱢ ᱛᱮ ᱛᱟᱵᱚᱜ ᱛᱟᱵᱚᱱᱟ, ᱚᱸᱰᱮ ᱠᱤ ᱥᱩᱠᱨᱤᱢ ᱫᱟᱲᱮᱭᱟᱭᱟ? ᱥᱩᱠᱨᱤ ᱫᱟᱲᱮ ᱨᱮᱱᱟᱜ ᱢᱤᱫᱴᱟᱝ ᱜᱮ ᱨᱟᱥᱛᱟ ᱢᱮᱱᱟᱜ ᱟᱠᱟᱫᱟ, ᱡᱟᱦᱟᱸ ᱫᱚ ᱠᱩᱰᱟᱹᱢ ᱱᱟᱭᱠᱮ ᱟᱵᱚ ᱵᱚᱱ ᱮᱢᱮ ᱞᱟᱹᱭᱮᱫ ᱠᱟᱱ, ᱠᱩᱰᱟᱹᱢ ᱱᱟᱭᱠᱮ ᱟᱵᱚᱣᱟᱜ ᱵᱷᱟᱜᱽ ᱡᱟᱦᱟᱸ ᱢᱮᱱᱟᱜᱼᱟ, ᱚᱸᱰᱮ ᱥᱩᱠᱨᱤ ᱦᱩᱭᱩᱜᱼᱟ᱾ ᱟᱫᱚ ᱡᱚᱛᱚ ᱜᱮ ᱡᱩᱫᱤᱢ ᱢᱮᱱᱟ ᱱᱚᱣᱟ ᱠᱚᱫᱚ ᱫᱟᱜ ᱛᱮ ᱛᱟᱞᱟᱣᱟ, ᱛᱟᱦᱚᱞᱮ ᱫᱟᱜ ᱛᱮ ᱡᱩᱫᱤ ᱵᱚᱱ ᱵᱚᱸᱜᱟ ᱵᱩᱨᱩ ᱞᱮᱱᱠᱷᱟᱱ ᱞᱟᱲ ᱥᱟᱠᱟᱢ ᱯᱚᱴᱚᱢ ᱦᱟᱺᱰᱤ ᱢᱟᱨᱟᱝ ᱵᱩᱨᱩ ᱧᱩᱛᱩᱢ ᱛᱮ ᱥᱤᱨᱡᱚᱱᱤᱭᱟᱹ ᱠᱷᱚᱡ ᱛᱚ ᱟᱨ ᱵᱟᱵᱚᱱ ᱢᱟᱨᱟᱝᱟ᱾ ᱢᱟᱨᱟᱝ ᱵᱩᱨᱩ ᱡᱮᱦᱮᱛᱩ ᱥᱤᱨᱡᱟᱹᱣ ᱠᱟᱛᱮ ᱩᱱᱤ ᱚᱱᱟ ᱠᱟᱛᱷᱟᱭ ᱞᱟᱹᱭ ᱞᱮᱫ ᱠᱷᱟᱹᱛᱤᱨ ᱛᱮ ᱦᱟᱺᱰᱤ, ᱦᱮᱸ, ᱪᱚᱰᱚᱨ ᱥᱩᱢᱩᱝ ᱦᱟᱺᱰᱤ ᱫᱚ ᱛᱟᱦᱮᱱᱟ, ᱢᱮᱱᱠᱷᱟᱱ ᱵᱟᱵᱚᱱ ᱵᱟᱹᱲᱛᱤᱭᱟ, ᱱᱚᱣᱟᱭ ᱞᱟᱹᱭ ᱫᱟᱲᱮᱭᱟᱜᱼᱟ ᱡᱟᱦᱟᱸᱭ ᱡᱩᱫᱤ ᱢᱮᱱᱮᱫ ᱠᱟᱱ ᱠᱷᱟᱱ᱾ ᱟᱹᱰᱤ ᱥᱟᱨᱦᱟᱣ ᱜᱚᱢᱠᱮ, ᱟᱢ ᱪᱮᱫ ᱮᱢ ᱢᱚᱱᱮᱭᱟ ᱡᱮ ᱱᱚᱜᱼᱚᱭ ᱢᱟᱹᱡᱷᱤ ᱵᱟᱵᱟ ᱠᱚ ᱱᱚᱰᱮ ᱩᱱᱟᱹᱜ ᱜᱟᱱ ᱯᱮ ᱡᱟᱣᱨᱟ ᱟᱠᱟᱱ ᱛᱟᱵᱚᱱᱟ, ᱢᱟᱹᱡᱷᱤ ᱵᱚᱫᱚᱞ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ ᱢᱤᱫᱴᱮᱱ ᱥᱚᱝᱜᱚᱴᱷᱚᱱ ᱠᱷᱚᱱᱟᱜ, ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱᱟᱜ, ᱟᱢ ᱱᱚᱣᱟ ᱚᱠᱟ ᱞᱮᱠᱟᱢ ᱧᱮᱞᱮᱫᱼᱟ? ᱢᱟᱹᱡᱷᱤ ᱵᱚᱫᱚᱞ ᱠᱟᱛᱷᱟ ᱡᱟᱦᱟᱸ ᱢᱤᱫᱴᱮᱱ ᱥᱚᱝᱜᱚᱴᱷᱚᱱ ᱠᱷᱚᱱ ᱨᱟᱠᱟᱵ ᱟᱠᱟᱱᱟ, ᱛᱚ ᱱᱚᱣᱟ ᱫᱚ ᱛᱷᱚᱲᱟ ᱱᱤᱡᱮ ᱪᱤᱱᱛᱟᱹ ᱵᱷᱟᱵᱽᱱᱟ, ᱡᱟᱦᱟᱸᱴᱟᱜ ᱪᱤᱱᱛᱟᱹ ᱵᱷᱟᱵᱽᱱᱟ ᱠᱚᱨᱟᱣ ᱦᱩᱭᱱᱟ ᱥᱮ ᱯᱟᱸᱡᱟ ᱠᱟᱛᱮ ᱧᱟᱢ ᱠᱮᱜᱼᱟ, ᱩᱱᱤ ᱥᱚᱝᱜᱚᱴᱷᱚᱱ ᱫᱚᱭ ᱞᱟᱹᱭ ᱞᱟᱹᱜᱤᱫ ᱠᱟᱱᱟ, ᱢᱟᱹᱡᱷᱤ ᱵᱚᱫᱚᱞ ᱢᱟᱱᱮ ᱫᱚ ᱦᱩᱭᱩᱜ ᱠᱟᱱᱟ ᱟᱡ ᱨᱮᱱ ᱢᱟᱹᱡᱷᱤ ᱤᱢᱯᱞᱤᱢᱮᱱᱴ᱾ ᱢᱮᱱ ᱠᱚᱛᱷᱟ ᱡᱮ ᱚᱱᱟ ᱥᱚᱢᱟᱡᱽ ᱠᱷᱚᱡ ᱡᱮ ᱵᱟᱹᱲᱤᱡ ᱢᱟᱹᱡᱷᱤ ᱩᱰᱩᱠ ᱠᱟᱛᱮ ᱡᱮ ᱡᱟᱦᱟᱸᱭ ᱵᱟᱭ ᱠᱟᱹᱢᱤᱭᱟ, ᱵᱟᱝ ᱠᱟᱹᱢᱤ ᱢᱟᱹᱡᱷᱤ, ᱢᱚᱡᱽ ᱢᱟᱹᱡᱷᱤ ᱵᱚᱱ ᱪᱩᱱᱟᱹᱣ ᱮᱭᱟ, ᱚᱱᱠᱟᱱ ᱠᱟᱛᱷᱟ ᱫᱚ ᱵᱟᱭ ᱞᱟᱹᱭ ᱞᱟᱹᱜᱤᱫᱚᱜ ᱠᱟᱱᱟ᱾ ᱟᱭᱟᱜ ᱡᱟᱦᱟᱸ ᱥᱞᱳᱜᱟᱱ ᱨᱮ ᱧᱮᱞ ᱦᱩᱭ ᱠᱟᱱᱟ, ᱤᱧ ᱡᱟᱦᱟᱸᱧ ᱵᱩᱡᱷᱟᱹᱣ ᱧᱟᱢ ᱟᱠᱟᱫ, ᱡᱮ ᱥᱚᱢᱟᱡᱽ ᱟᱹᱨᱤ ᱢᱟᱹᱡᱷᱤ ᱚᱪᱚᱜ ᱠᱟᱛᱮ ᱟᱥᱟ ᱨᱮᱱ ᱢᱟᱹᱡᱷᱤ, ᱥᱮᱸᱜᱮᱞ ᱨᱮᱱ ᱢᱟᱹᱡᱷᱤ ᱵᱟᱹᱭᱥᱟᱹᱣᱤ᱾ ᱟᱫᱚ ᱱᱚᱝᱠᱟ ᱢᱟᱛᱚ ᱴᱤᱮᱢᱥᱤ, ᱵᱤᱡᱮᱯᱤ, ᱠᱚᱝᱜᱨᱮᱥ ᱨᱮᱱ ᱦᱚᱸ ᱢᱟᱹᱡᱷᱤ ᱢᱮᱱᱟᱜ ᱠᱚᱣᱟ, ᱛᱟᱦᱞᱮ ᱚᱱᱠᱟ ᱵᱟᱝ ᱦᱩᱭᱩᱜ ᱠᱟᱱᱟ? ᱟᱫᱚ ᱠᱟᱛᱷᱟ ᱫᱚ ᱦᱩᱭᱩᱜ ᱠᱟᱱᱟ, ᱴᱤᱮᱢᱥᱤ ᱨᱮᱱ ᱢᱟᱹᱡᱷᱤ ᱴᱤᱮᱢᱥᱤ ᱴᱷᱮᱡ, ᱵᱤᱡᱮᱯᱤ ᱨᱮᱱ ᱢᱟᱹᱡᱷᱤ ᱵᱤᱡᱮᱯᱤ ᱴᱷᱮᱡ, ᱠᱚᱝᱜᱨᱮᱥ ᱨᱮᱱ ᱢᱟᱹᱡᱷᱤ ᱠᱚᱝᱜᱨᱮᱥ ᱴᱷᱮᱡ, ᱥᱮ ᱟᱫᱟᱨᱥ ᱤᱱᱰᱤᱭᱟ ᱨᱮ ᱡᱟᱦᱟᱸ ᱛᱤᱱᱟᱹᱜ ᱯᱟᱨᱴᱤ ᱦᱮᱱᱟᱜ ᱠᱚᱣᱟ, ᱡᱚᱛᱚ ᱯᱟᱨᱴᱤ ᱨᱮᱱ ᱢᱟᱹᱡᱷᱤ ᱡᱟᱦᱟᱸᱭ ᱡᱟᱦᱟᱸ ᱞᱮᱠᱟ ᱟᱠᱚ ᱨᱮᱱ ᱟᱠᱚ ᱴᱷᱮᱡ ᱦᱮᱱᱟᱜ ᱠᱚᱣᱟ, ᱟᱠᱚ ᱢᱚᱫᱽᱫᱷᱮ ᱨᱮᱜᱮ ᱥᱤᱢᱟᱵᱚᱫᱽᱫᱷᱚ᱾ ᱢᱮᱱᱠᱷᱟᱱ ᱩᱱᱠᱩ ᱢᱟᱹᱡᱷᱤ ᱫᱚ ᱟᱵᱚᱣᱟᱜ ᱥᱟᱱᱛᱟᱲ ᱥᱚᱢᱟᱡᱽ ᱨᱮ ᱥᱮ ᱥᱚᱢᱟᱡᱽ ᱨᱮᱫᱚ ᱠᱳᱱᱳ ᱠᱤᱪᱷᱩ ᱤᱢᱯᱮᱠᱴ ᱵᱟᱠᱚ ᱠᱚᱨᱟᱣ ᱫᱟᱲᱮ ᱠᱟᱣᱫᱟ ᱛᱮᱦᱮᱧ ᱦᱟᱹᱵᱤᱡ᱾ ᱟᱢ ᱪᱮᱫ ᱮᱢ ᱢᱚᱱᱮᱭᱮᱫ ᱛᱟᱵᱚᱱᱟ ᱡᱮ ᱚᱱᱟ ᱢᱟᱹᱡᱷᱤ ᱵᱚᱫᱚᱞ ᱨᱮᱱᱟᱜ ᱡᱟᱦᱟᱸ ᱯᱨᱚᱥᱮᱥ ᱠᱚ ᱪᱟᱹᱞᱩᱭᱮᱫᱼᱟ ᱥᱮ ᱠᱚ ᱠᱟᱛᱷᱟ ᱠᱚ ᱢᱮᱱᱮᱫᱼᱟ, ᱯᱟᱹᱨᱥᱤ ᱠᱚᱠᱚ ᱵᱤᱪᱟᱹᱨᱮᱫᱟ, ᱱᱚᱣᱟ ᱟᱢ ᱚᱠᱟ ᱞᱮᱠᱟ ᱱᱚᱡᱚᱨ ᱛᱮᱢ ᱧᱮᱞᱮᱫᱼᱟ? ᱟᱫᱚ ᱱᱚᱣᱟ ᱫᱚ ᱤᱧ ᱯᱟᱥᱴᱟ ᱥᱮᱫ ᱠᱷᱚᱱ ᱫᱚ ᱱᱚᱝᱠᱟᱭ ᱢᱮᱱ ᱦᱚᱪᱚᱭᱮᱫᱟ ᱡᱮ ᱟᱥᱚᱞ ᱵᱮᱯᱟᱨ ᱦᱩᱭᱩᱜ ᱠᱟᱱᱟ ᱢᱟᱹᱡᱷᱤ ᱵᱚᱫᱚᱞ᱾ ᱢᱟᱹᱡᱷᱤ ᱵᱚᱫᱚᱞ ᱫᱚ ᱱᱚᱝᱠᱟ ᱫᱚ ᱵᱟᱝ ᱠᱟᱱᱟ ᱡᱮ ᱢᱟᱹᱡᱷᱤ ᱵᱚᱫᱚᱞ ᱦᱩᱭᱩᱜᱼᱟ᱾ ᱦᱮᱸ, ᱤᱧ ᱫᱚ ᱱᱚᱝᱠᱟᱱ ᱢᱚᱱᱮ ᱡᱮ ᱟᱵᱚ ᱥᱮᱫᱟᱭ ᱥᱮᱨᱣᱟ ᱠᱷᱚᱱ ᱜᱮ ᱱᱤᱝᱠᱟᱱ ᱢᱮᱱᱟᱜᱼᱟ, ᱦᱚᱭᱛᱳ ᱡᱟᱦᱟᱸᱭ ᱢᱟᱹᱡᱷᱤ ᱟᱨᱠᱤ ᱦᱚᱭᱛᱳ ᱠᱟᱹᱢᱤ ᱠᱟᱡᱽ ᱨᱮ ᱚᱱᱟ ᱫᱚ ᱟᱛᱳ ᱥᱳᱞᱳ ᱟᱱᱟ ᱡᱩᱫᱤ ᱠᱚ ᱞᱟᱹᱭ ᱡᱚᱫᱚ ᱵᱟᱝ ᱮ ᱫᱟᱲᱮᱭᱟᱜ ᱠᱟᱱ, ᱩᱱᱨᱮ ᱠᱤᱱᱛᱩ ᱚᱲᱟᱜ ᱯᱷᱮᱨᱟᱣ, ᱠᱤᱱᱛᱩ ᱵᱚᱫᱚᱞ ᱞᱮᱠᱟ ᱛᱮᱫᱚ ᱵᱟᱝ, ᱚᱲᱟᱜ ᱯᱷᱮᱨᱟᱣ ᱪᱟᱹᱞᱩᱜᱼᱟ ᱡᱮ ᱱᱩᱭ ᱢᱟᱹᱡᱷᱤ ᱵᱟᱝ ᱮ ᱫᱟᱲᱮᱭᱟᱜ ᱠᱟᱱᱟ, ᱴᱷᱤᱠ ᱟᱪᱷᱮ, ᱛᱟᱦᱞᱮ ᱮᱴᱟᱜ ᱢᱤᱫᱴᱮᱡ ᱵᱚᱱ ᱫᱚᱦᱚᱭᱮᱭᱟ, ᱡᱮ ᱵᱚᱫᱚᱞ ᱩᱛᱟᱹᱨ ᱫᱚ ᱵᱟᱝ᱾ ᱢᱤᱫᱴᱮᱱ ᱥᱚᱝᱜᱚᱴᱷᱚᱱ ᱠᱤ ᱱᱚᱣᱟ ᱫᱟᱲᱮᱭᱟᱜᱼᱟ ᱥᱮ ᱟᱛᱳ ᱠᱷᱚᱱᱟᱜ ᱠᱚ ᱱᱚᱣᱟ ᱫᱚᱠᱚ ᱪᱮᱧᱡᱮᱭᱟ ᱥᱮ ᱠᱚ ᱵᱚᱫᱚᱞᱮᱭᱟ? ᱵᱟᱝ, ᱱᱚᱣᱟ ᱫᱚ ᱥᱚᱝᱜᱚᱴᱷᱚᱱ ᱫᱚ ᱵᱟᱭ ᱫᱟᱲᱮᱭᱟᱜᱼᱟ᱾ ᱤᱧ ᱢᱟᱹᱡᱷᱤ ᱯᱟᱥᱴᱟ ᱥᱮᱫ ᱠᱷᱚᱱ ᱫᱚᱧ ᱞᱟᱹᱭᱟ, ᱢᱚᱱᱮ ᱦᱚᱭ ᱟᱢ ᱫᱚ ᱚᱠᱟ ᱟᱛᱳ ᱨᱮᱱ ᱦᱟᱸᱜ ᱢᱟᱹᱡᱷᱤ? ᱟᱨ ᱢᱤᱫ ᱫᱷᱟᱣ ᱞᱟᱹᱭ ᱢᱮ᱾ ᱠᱟᱢᱟᱨ ᱦᱤᱞ᱾ ᱱᱩᱱᱩᱞᱟᱞ ᱥᱚᱨᱮᱱ᱾ ᱱᱩᱱᱩᱞᱟᱞ ᱥᱚᱨᱮᱱ᱾ ᱟᱢ ᱚᱠᱟ ᱟᱹᱛᱩ ᱨᱮᱱ ᱜᱚᱢᱠᱮ? ᱤᱧ ᱫᱚ ᱵᱚᱱᱥᱚᱞ ᱨᱮᱱ ᱢᱟᱹᱡᱷᱤ ᱵᱟᱵᱟ ᱠᱟᱹᱱᱟᱹᱧ᱾ ᱡᱟᱦᱟᱸ ᱠᱚ ᱢᱮᱱ ᱞᱟᱹᱜᱤᱫᱚᱜ ᱠᱟᱱᱟ ᱡᱮ ᱟᱵᱚᱣᱟᱜ ᱥᱚᱢᱟᱡᱽ ᱨᱮ ᱡᱟᱦᱟᱸ ᱢᱟᱹᱡᱷᱤ ᱵᱚᱫᱚᱞ ᱨᱮᱱᱟᱜ ᱥᱤᱥᱴᱮᱢ ᱢᱮᱱᱟᱜ ᱛᱟᱵᱚᱱᱟ, ᱥᱤᱥᱴᱮᱢ ᱵᱮᱜᱚᱨ ᱫᱚ ᱚᱠᱟ ᱞᱮᱠᱟ ᱢᱟᱹᱡᱷᱤ ᱵᱚᱱ ᱵᱚᱫᱚᱞ ᱠᱚᱣᱟ ᱥᱮ ᱪᱮᱫ ᱞᱮᱠᱟ ᱵᱚᱱ ᱵᱚᱫᱚᱞ ᱠᱚᱣᱟ? ᱡᱮ ᱢᱟᱹᱡᱷᱤ ᱵᱚᱱ ᱵᱚᱫᱚᱞ ᱠᱚᱣᱟ, ᱯᱳᱥᱴᱟᱨ ᱤᱧ ᱵᱤᱞᱤ ᱠᱮᱫᱟ ᱥᱮ ᱠᱤᱪᱷᱩ ᱢᱤᱰᱤᱭᱟ ᱪᱮᱱᱮᱞ ᱨᱮ ᱥᱮ ᱠᱤᱪᱷᱩ ᱤᱭᱩᱴᱤᱭᱩᱵ ᱨᱮᱧ ᱟᱲᱟᱜ ᱠᱮᱫᱟ, ᱱᱚᱣᱟᱧ ᱢᱮᱱ ᱠᱮᱫ ᱠᱷᱟᱡ ᱜᱮ ᱢᱟᱹᱡᱷᱤ ᱵᱚᱫᱚᱞ ᱦᱩᱭᱩᱜᱼᱟ? ᱱᱚᱣᱟ ᱫᱚ ᱢᱟᱹᱡᱷᱤ ᱵᱚᱫᱚᱞ ᱫᱚ ᱵᱟᱝ ᱦᱩᱭᱩᱜᱼᱟ᱾ ᱦᱮᱸ, ᱥᱮᱪᱮᱫ, ᱡᱩᱫᱤ ᱱᱚᱣᱟ ᱥᱮᱪᱮᱫ, ᱢᱟᱹᱡᱷᱤ ᱥᱮᱪᱮᱫ ᱮ ᱢᱮᱱ ᱞᱮᱠᱷᱟᱡ ᱛᱟᱦᱚᱞᱮᱧ ᱢᱟᱱᱟᱣ ᱠᱮᱫᱟ ᱡᱮ ᱢᱟᱹᱡᱷᱤ ᱥᱮᱪᱮᱫ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱢᱟ ᱮᱱᱠᱷᱟᱱ ᱥᱟᱱᱟᱢ ᱠᱚ ᱦᱩᱞ ᱡᱚᱦᱟᱨ᱾